ᱤᱫᱤ ᱠᱚᱣᱟ᱾ उनको बांध के, एकदम बांध लिया गया है जोरों से। ᱟᱢᱫᱚᱢ ᱠᱚᱭᱚᱜ ᱨᱟᱠᱟᱵ, ᱠᱚᱭᱚᱜ ᱯᱷᱮᱰᱟᱭ ᱠᱟᱱᱟ᱾ आप सिर्फ उनको ऊपर से नीचे तक देख रहे हैं। ᱟᱯᱮᱨᱮᱱ ᱵᱚᱭᱦᱟ ᱠᱚ ᱟᱯᱮ ᱥᱟᱢᱟᱝ ᱨᱮᱠᱚ ᱚᱱᱠᱟ ᱯᱮᱭᱟ, ᱱᱚᱝᱠᱟ ᱠᱚᱭᱚᱜ ᱨᱮᱠᱚ ᱠᱚᱭᱚᱜ ᱯᱷᱮᱰ ᱠᱚᱣᱟ ᱯᱮ? क्या आपके भाई या बहन को ऐसा किया जाएगा तो आप सिर्फ ऊपर से नीचे तक देखेंगे? ᱟᱢ ᱵᱟᱹᱦᱩ ᱠᱚ ᱚᱱᱠᱟ ᱠᱚ ᱛᱚᱞ ᱠᱟᱭᱟ, ᱥᱟᱢᱴᱟᱣ ᱠᱚ, ᱛᱷᱤᱭᱟᱹ ᱠᱚ, ᱱᱚᱝᱠᱟᱢ ᱠᱚᱭᱚᱜ ᱨᱟᱠᱟᱵ ᱠᱚᱭᱚᱜ ᱯᱷᱮᱰ ᱵᱟᱲᱟ ᱠᱚ, ᱞᱟᱸᱫᱟ ᱵᱟᱲᱟᱭᱟᱢ? आपके बीवी को कोई अगर ऐसा पकड़े रहेंगे या कुछ करेंगे तो आप चुपचाप देखेंगे? ᱟᱢ ᱡᱟᱶᱟᱭ ᱛᱩᱞᱩᱡ ᱦᱚᱸ ᱚᱱᱠᱟ ᱠᱚ ᱵᱮᱵᱚᱦᱟᱨ, ᱟᱢ ᱫᱚᱢ ᱠᱚᱭᱚᱜ ᱯᱷᱮᱰ ᱠᱚᱭᱚᱜ ᱨᱟᱠᱟᱵ ᱮᱱᱠᱟ ᱛᱷᱤᱨ ᱠᱚᱜᱼᱟ? आपके पति के साथ यही सलूक किया जाएगा तो क्या आप ऊपर से नीचे तक देखते रहेंगे? ᱚᱱᱠᱟᱭ ᱯᱮ? क्या आप सिर्फ ऐसा करेंगे? ᱴᱷᱤᱠ ᱚᱱᱠᱟ ᱠᱟᱱ ᱜᱮᱭᱟ, ᱱᱚᱣᱟ ᱫᱚ ᱵᱟᱥᱛᱚᱵ ᱨᱮᱭᱟᱜ ᱠᱟᱱᱟ᱾ ᱱᱚᱣᱟ ᱨᱮᱫᱚ ᱵᱟᱢ ᱧᱮᱞ ᱥᱟᱦᱟᱣᱟ, ᱟᱢ ᱵᱟᱢ ᱫᱟᱲᱮ ᱨᱮᱦᱚᱸ ᱩᱱᱤᱢ ᱞᱟᱹᱲᱦᱟᱹᱭᱟ ᱟᱨ ᱩᱱᱤᱢ ᱪᱷᱟᱰᱟᱣ ᱟᱹᱜᱩᱭᱮᱭᱟ ᱩᱱᱠᱩ ᱴᱷᱮᱱ ᱠᱷᱚᱱ᱾ ये जो उदाहरण हमने दिया, वो हम सोच सकते हैं शारीरिक रूप में है। अगर ऐसा किसी भाई या बहन के साथ किया जाए, आप कुछ भी प्रकार से आप उनको छुड़ा के लाएंगे। ᱡᱟᱹᱨᱩᱲ ᱠᱷᱟᱱ ᱟᱢ ᱦᱚᱸ ᱫᱟᱞᱮᱢ ᱡᱚᱢᱟ, ᱮᱱᱦᱚᱸ ᱩᱱᱤᱢ ᱪᱷᱟᱰᱟᱣ ᱟᱹᱜᱩᱭᱮᱭᱟ᱾ आपको बहुत सारे मुश्किलों का सामना करते हुए भी अगर आपके चोट भी पहुंचे, फिर भी आप उनको छुड़ा के लाएंगे। ᱥᱮ ᱟᱢᱮᱢ ᱢᱮᱱᱟ, "ᱦᱮᱸᱫᱟ, ᱤᱧ ᱦᱚᱸ ᱫᱟᱞᱮ ᱡᱚᱢᱟ, ᱵᱟᱹᱧ ᱪᱷᱟᱰᱟᱣᱮᱭᱟ", ᱚᱱᱠᱟᱢ ᱦᱩᱫᱤᱥᱟ? या आप ऐसा सोचेंगे क्या कि मैं मार खाऊंगा, इसलिए मैं छुड़ाऊंगा नहीं? ᱡᱟᱦᱟᱸᱭ ᱟᱡ ᱫᱟᱫᱟ ᱠᱟᱱ ᱠᱷᱟᱱ ᱢᱟ, ᱤᱧ ᱫᱟᱫᱟ᱾ ᱟᱭᱢᱟ ᱦᱚᱲ ᱪᱮᱫ ᱛᱮᱠᱚ ᱛᱚᱞ ᱦᱚᱪᱚ ᱠᱟᱱᱟ? ᱦᱟᱺᱰᱤ ᱛᱮᱠᱚ ᱛᱚᱞ ᱦᱚᱪᱚ ᱠᱟᱱᱟ᱾ ᱟᱭᱢᱟ ᱦᱚᱲ ᱪᱮᱫ ᱛᱮᱠᱚ ᱛᱚᱞ ᱦᱚᱪᱚ ᱠᱟᱱᱟ? ᱛᱷᱟᱢᱟᱠᱩᱨ ᱛᱮᱠᱚ ᱛᱚᱞ ᱦᱚᱪᱚ ᱠᱟᱱᱟ᱾ ᱟᱭᱢᱟ ᱦᱚᱲ ᱡᱚᱛᱚ ᱱᱤᱥᱟᱹ ᱡᱤᱱᱤᱥ ᱛᱮ, ᱚᱱᱟ ᱫᱚ ᱛᱚᱞ ᱠᱟᱱᱟ, ᱢᱤᱫᱴᱮᱱ ᱛᱚᱞ ᱠᱟᱱᱟ᱾ जैसे कि बहुत सारे व्यक्ति जो है वो शराब पीने से वो लोग अपने उस बंधन में बंधे हुए हैं, या तंबाकू या कोई खराब चीज खाने की वजह से उस बंधन में बंधे हुए हैं, और कोई भी नशा वाला चीज से वो लोग बंधे हुए हैं। ᱟᱨ ᱟᱭᱢᱟ ᱦᱚᱲ ᱧᱮᱞ ᱠᱚᱯᱮ, ᱵᱩᱜᱤᱭᱟᱜ ᱫᱚ ᱵᱷᱟᱜᱮᱭᱟᱜ ᱠᱚ ᱢᱮᱛᱟᱜᱼᱟ ᱟᱨ ᱵᱷᱟᱜᱮᱭᱟᱜ ᱫᱚ ᱵᱟᱹᱲᱤᱡᱟᱜ ᱠᱚ ᱢᱮᱛᱟᱜᱼᱟ᱾ ᱩᱱᱤ ᱫᱚ ᱩᱱᱤᱭᱟᱜ ᱢᱮᱫ, ᱟᱛᱢᱤᱠ ᱨᱮᱭᱟᱜ ᱢᱮᱫ, ᱚᱱᱟ ᱢᱮᱫ ᱛᱮ ᱱᱚᱝᱠᱟ ᱛᱚᱞ ᱮᱥᱮᱫ ᱜᱮᱛᱟᱭᱟ, ᱵᱟᱭ ᱧᱮᱞ ᱧᱟᱢ ᱮᱫᱟ᱾ और बहुत सारे लोग ऐसे हैं जो अच्छे चीजों को बुरा बोलते हैं और बुरा चीजों को अच्छे बोलते हैं। वो लोग क्या है? वो लोग का आंख में पट्टी बांध दिया गया है। ᱛᱚᱞ ᱦᱚᱪᱚ ᱠᱟᱱᱟ ᱠᱚ᱾ वो बांधे गए हैं। ᱩᱱᱤ ᱦᱚᱲ ᱚᱠᱟ ᱨᱮᱪᱚ ᱦᱟᱺᱰᱤ ᱧᱩ ᱠᱟᱛᱮ ᱜᱩᱲᱫᱟᱹᱣ ᱮᱱᱟ, ᱦᱩᱨᱩᱲ ᱮᱱᱟᱭ, ᱡᱟᱸᱜᱟ ᱨᱟᱹᱯᱩᱫ ᱮᱱ ᱛᱟᱭᱟ, ᱛᱤ ᱨᱟᱹᱯᱩᱫ ᱮᱱ ᱛᱟᱭᱟ, ᱚᱱᱟ ᱨᱮᱭᱟᱜ ᱢᱚᱛᱞᱚᱵ ᱫᱚ ᱠᱟᱱᱟ ᱛᱷᱤᱭᱟᱹ ᱦᱚᱪᱚᱭᱮᱱᱟ, ᱫᱟᱞ ᱦᱚᱪᱚᱭᱮᱱᱟ, ᱡᱟᱸᱜᱟ ᱨᱟᱹᱯᱩᱫ ᱠᱮᱫ ᱛᱟᱭᱟ ᱠᱚ᱾ वो दारू पी के उधर उधर जाके वो वहाँ इधर उधर चोट लगा हुआ है, इसका मतलब क्या है? उनको मारा पीटा गया है, उनको सताया गया है, उनको बहुत प्रकार का ताड़ना दिया गया है। ᱟᱨ ᱚᱱᱟ ᱚᱱᱠᱟᱱᱟᱜ ᱱᱤᱥᱟᱹ ᱡᱤᱱᱤᱥ ᱡᱚᱢ ᱡᱚᱢ ᱥᱮ ᱛᱟᱢᱟᱠᱩᱨ ᱡᱚᱢ, ᱥᱤᱜᱟᱨᱮᱴ ᱧᱩ ᱥᱮ ᱮᱢᱟᱱᱟᱜ ᱡᱚᱢ ᱡᱚᱢ ᱛᱮ ᱚᱱᱟ ᱦᱚᱭᱛᱳ ᱠᱮᱱᱥᱟᱨ ᱦᱩᱭ ᱫᱮᱭᱟ, ᱚᱱᱟ ᱨᱮᱭᱟᱜ ᱫᱚ ᱱᱚᱝᱠᱟ ᱵᱩᱡᱷᱟᱹᱣ ᱠᱟᱜ ᱢᱮ ᱥᱮ ᱛᱟᱨᱣᱟᱲᱤ ᱜᱮ ᱚᱸᱰᱮ ᱜᱩᱛᱩ ᱵᱷᱚᱨᱟᱣ ᱠᱟᱣᱫᱮᱭᱟ ᱟᱨ ᱚᱱᱟᱜᱮ ᱚᱱᱟ ᱛᱟᱨᱣᱟᱲᱤ ᱟᱨᱦᱚᱸ ᱱᱚᱰᱮ ᱟᱹᱪᱩᱨ ᱵᱟᱲᱟᱭᱮᱫᱟ, ᱩᱱᱤ ᱦᱟᱹᱥᱩ ᱦᱚᱪᱚᱭᱮᱫᱮᱭᱟ, ᱡᱟᱨ ᱠᱟᱨᱚᱱ ᱛᱮ ᱩᱱᱤ 24 ᱜᱷᱚᱱᱴᱟ ᱩᱱᱤ ᱦᱚᱲ ᱫᱚᱭ ᱠᱟᱹᱠᱤᱭᱟᱹᱣᱟᱭ, ᱨᱟᱜᱟ᱾ और नशे के चीजों को लेने के वजह से उनको शायद ऐसा कैंसर हुआ होगा मुंह में। उसका मतलब ये है, आप सोच लीजिए कि उनके मुंह में वैसा तलवार घुसाया गया है और बार बार उनको घुमाया जा रहा है ताकि उनको दर्द पहुंचे ज्यादा से ज्यादा। ᱱᱚᱝᱠᱟ ᱥᱮᱛᱟᱱ ᱫᱚᱭ ᱥᱟᱢᱴᱟᱣᱮᱫ ᱠᱚ ᱠᱟᱱᱟ᱾ इस प्रकार का सताव शैतान कर रहा है। ᱧᱮᱞ ᱧᱟᱢ ᱠᱮᱫᱟ ᱯᱮ ᱛᱷᱚᱲᱟ? क्या आप लोग थोड़ा उनको परख रहे हैं, देख पा रहे हैं? ᱦᱟᱞᱮᱞᱩᱭᱟ᱾ हालेलुया। ᱧᱮᱞ ᱧᱟᱢ ᱫᱟᱯᱮ? क्या आप लोग को दिख रहा है? ᱛᱚ ᱩᱱᱠᱩ ᱪᱷᱟᱰᱟᱣ ᱠᱚ ᱞᱟᱹᱜᱤᱫ ᱛᱚ ᱩᱱᱠᱩ ᱛᱮᱦᱮᱧ ᱟᱵᱚ ᱴᱷᱮᱱ ᱫᱟᱲᱮ ᱢᱮᱱᱟᱜᱼᱟ᱾ तो उनको बचाने के लिए, बंधन से छुटकारा पाने के लिए आपका सामर्थ्य है। ᱱᱚᱣᱟ ᱵᱟᱭᱵᱮᱞ ᱵᱚᱱ ᱧᱮᱞ ᱞᱮᱠᱷᱟᱱ, ᱱᱚᱣᱟ ᱤᱥᱨᱟᱭᱮᱞ ᱟᱫᱷᱟᱨ ᱨᱮᱭᱟᱜ ᱠᱟᱛᱷᱟ ᱠᱟᱱᱟ, ᱤᱥᱨᱟᱭᱮᱞ ᱠᱚ ᱞᱟᱹᱜᱤᱫ ᱚᱞ ᱟᱠᱟᱱᱟ ᱱᱚᱣᱟ ᱠᱟᱛᱷᱟ᱾ बाइबल अगर देखेंगे तो ये इसका आधार इसराइल के लोगों के पर निर्धारित है और उनके लिए ये वचन सब लिखा गया है। ᱤᱥᱨᱟᱭᱮᱞ ᱨᱮᱫᱚ ᱛᱤᱱᱟᱹᱜ ᱠᱩᱲᱤ ᱠᱚᱲᱟ, ᱡᱩᱣᱟᱹᱱ ᱠᱚᱲᱟ ᱠᱩᱲᱤ ᱠᱚ ᱦᱟᱨᱟᱜᱼᱟ, ᱩᱢᱮᱨ ᱦᱩᱭ ᱞᱮᱱᱠᱷᱟᱱ ᱩᱱᱠᱩ ᱫᱚ ᱠᱚᱢ ᱥᱮ ᱠᱚᱢ 5 ᱵᱚᱪᱷᱚᱨ ᱫᱚ ᱩᱱᱠᱩ ᱥᱤᱯᱟᱹᱦᱤ, ᱟᱨᱢᱤ ᱨᱮ ᱠᱟᱹᱢᱤ ᱦᱩᱭᱩᱜ ᱛᱟᱠᱚᱣᱟ, ᱵᱟᱝ ᱫᱚ ᱠᱩᱲᱤ ᱠᱟᱱ, ᱵᱟᱝ ᱫᱚ ᱠᱚᱲᱟ ᱠᱟᱱ᱾ इसराइल में जितने सारे जवान बच्चे हैं, लड़के या लड़की हैं, जब जवान हो जाते हैं, उनको कम से कम 5 साल तो सैनिक में उनको सेवा करना जरूरी है। ᱜᱷᱟᱨᱚᱸᱡᱽ ᱨᱮᱱ ᱠᱷᱚᱱ ᱥᱤᱯᱟᱹᱦᱤ ᱢᱮᱱᱟᱜ ᱠᱚᱣᱟ ᱩᱱᱠᱩ᱾ और उनके सभी परिवार में से सिपाही तो है। ᱟᱨ ᱚᱱᱟ ᱤᱭᱟᱹᱛᱮ ᱡᱚᱛᱚ ᱚᱸᱰᱮᱱ ᱠᱚ ᱱᱟᱜᱚᱨᱤᱠ ᱚᱠᱚᱭ ᱠᱟᱱ ᱠᱚ, ᱚᱸᱰᱮᱱ ᱠᱚ ᱤᱥᱨᱟᱭᱮᱞ ᱡᱟᱹᱛ ᱠᱟᱱ ᱠᱚ, ᱡᱚᱛᱚ ᱜᱮ ᱵᱟᱱᱫᱩᱠ ᱪᱟᱞᱟᱣ, ᱡᱚᱛᱚ ᱜᱮ ᱞᱟᱹᱲᱦᱟᱹᱭ ᱠᱚ ᱵᱟᱰᱟᱭᱟ, ᱩᱱᱠᱩ ᱫᱚ ᱴᱨᱮᱱᱤᱝ ᱜᱮᱭᱟ ᱠᱚ ᱡᱚᱛᱚ᱾ इसलिए जितने सारे इस्राएल के जातियां हैं, सबको उनको ये चलाना आता है, बंदूक चलाना आता है। ᱟᱨ ᱚᱱᱠᱟ ᱠᱚᱠᱚ ᱴᱨᱮᱱᱤᱝ ᱠᱟᱱᱟ, ᱚᱱᱠᱟ ᱠᱚ ᱪᱮᱫ ᱠᱟᱜᱼᱟ, ᱡᱚᱛᱚ ᱞᱮᱠᱟᱱᱟᱜ ᱦᱟᱛᱤᱭᱟᱨ ᱠᱚ ᱪᱟᱞᱟᱣ ᱫᱟᱲᱮᱭᱟᱜᱼᱟ᱾ और उनको ऐसा ही ट्रेनिंग दिया गया है, सब प्रकार के हथियार को इस्तेमाल कर पाते हैं। ᱦᱟᱞᱮᱞᱩᱭᱟ᱾ हालेलुया। ᱟᱨ ᱚᱱᱟ ᱤᱭᱟᱹᱛᱮ ᱟᱵᱚ ᱦᱚᱸ, ᱟᱵᱚ ᱡᱚᱛᱚ ᱦᱚᱲ, ᱡᱚᱛᱚ ᱜᱷᱟᱨᱚᱸᱡᱽ ᱨᱮᱱ ᱡᱚᱛᱚ ᱦᱚᱲ ᱢᱤᱫᱴᱮᱡ ᱥᱤᱯᱟᱹᱦᱤ ᱠᱟᱱᱟ ᱵᱚᱱ᱾ इसलिए हम भी जितने सारे परिवार के लोग हैं, हम लोग भी एक सिपाही हैं। ᱤᱥᱨᱟᱭᱮᱞ ᱟᱨ ᱟᱵᱚ ᱵᱚᱱ ᱢᱤᱫ ᱜᱮᱭᱟ᱾ इस्राएल के लोग और हम लोग एक समान ही हैं। ᱩᱱᱠᱩ ᱫᱚ ᱢᱟᱨᱮ ᱱᱤᱭᱚᱢ ᱨᱮ ᱢᱮᱱᱟᱜ ᱠᱚᱛᱮ, ᱢᱟᱨᱮ ᱱᱤᱭᱚᱢ ᱨᱮᱭᱟᱜ ᱠᱟᱛᱷᱟ ᱠᱚ ᱵᱟᱛᱟᱣᱮᱫ ᱠᱷᱟᱹᱛᱤᱨ ᱛᱮ ᱩᱱᱠᱩ ᱫᱚ ᱵᱟᱥᱛᱚᱵ ᱨᱮᱭᱟᱜ ᱞᱟᱹᱲᱦᱟᱹᱭ ᱠᱚ ᱞᱟᱹᱲᱦᱟᱹᱭ ᱠᱟᱱᱟ, ᱡᱤᱞ ᱨᱮᱭᱟᱜ ᱞᱟᱹᱲᱦᱟᱹᱭ ᱩᱱᱠᱩᱣᱟᱜ ᱪᱟᱞᱟᱜ ᱠᱟᱱ ᱛᱟᱠᱚᱣᱟ᱾ वो लोग पुराने नियम में ही हैं, पुराने नियम को ही मान रहे हैं, इसलिए वो नियम को वो लोग वास्तव के रूप में या फिजिकल रूप में ही इस्तेमाल कर रहे हैं। ᱩᱱᱠᱩᱣᱟᱜ ᱞᱟᱹᱲᱦᱟᱹᱭ ᱫᱚ ᱦᱚᱲᱢᱚ ᱞᱮᱠᱟ ᱛᱮᱭᱟᱜ ᱞᱟᱹᱲᱦᱟᱹᱭ᱾ उनका लड़ाई जो है शरीर के रूप में ᱟᱨ है। ᱟᱵᱚ ᱫᱚ, ᱟᱵᱚ ᱱᱟᱣᱟ ᱱᱤᱭᱚᱢ ᱨᱮᱱ ᱵᱤᱥᱣᱟᱥᱤ, ᱱᱟᱣᱟ ᱱᱤᱭᱚᱢ ᱥᱮᱫ ᱞᱮᱠᱟᱛᱮ ᱭᱤᱥᱩ ᱢᱟᱹᱥᱤ ᱥᱮᱫ ᱛᱮ ᱟᱵᱚ ᱤᱥᱨᱟᱭᱮᱞ ᱵᱚᱱ ᱦᱩᱭ ᱠᱟᱱᱟ, ᱵᱤᱥᱣᱟᱥᱤ ᱵᱚᱱ ᱦᱩᱭ ᱠᱟᱱᱟ᱾ ᱟᱨ ᱚᱱᱟ ᱤᱭᱟᱹᱛᱮ ᱴᱷᱤᱠ ᱤᱱᱟᱹ ᱞᱟᱹᱲᱦᱟᱹᱭ ᱠᱟᱱ ᱜᱮᱭᱟ, ᱟᱫᱚ ᱟᱵᱚ ᱛᱩᱞᱩᱡ ᱫᱚ ᱟᱛᱢᱤᱠ ᱞᱟᱹᱲᱦᱟᱹᱭ ᱠᱟᱱ ᱛᱟᱵᱚᱱᱟ᱾ वही लड़ाई जो है हमारा, लेकिन आत्मिक तौर पे है, ये हम लोग नए नियम के विश्वासी के आधार पे। ᱩᱱᱠᱩ ᱛᱩᱞᱩᱡ ᱪᱮᱫ ᱞᱮᱠᱟ ᱞᱟᱹᱲᱦᱟᱹᱭ ᱦᱩᱭᱩᱜ ᱠᱟᱱᱟ? ᱤᱥᱨᱟᱭᱮᱞ ᱯᱟᱞᱮᱥᱛᱤᱱ, ᱤᱥᱨᱟᱭᱮᱞ ᱞᱮᱵᱟᱱᱚᱱ ᱟᱨ ᱤᱥᱨᱟᱭᱮᱞ ᱤᱨᱟᱱ ᱞᱟᱹᱲᱦᱟᱹᱭ ᱦᱩᱭᱩᱜ ᱠᱟᱱᱟ, ᱥᱤᱨᱤᱭᱟ ᱛᱩᱞᱩᱡ ᱞᱟᱹᱲᱦᱟᱹᱭ ᱦᱩᱭᱩᱜ ᱠᱟᱱᱟ, ᱟᱭᱢᱟ ᱡᱟᱭᱜᱟ ᱠᱷᱚᱱ ᱞᱟᱹᱲᱦᱟᱹᱭ ᱦᱩᱭᱩᱜᱼᱟ᱾ ᱯᱩᱱ ᱢᱚᱬᱮ ᱫᱤᱥᱚᱢ ᱠᱷᱚᱱ ᱠᱚ ᱩᱱᱠᱩ ᱛᱩᱞᱩᱡ ᱠᱚ ᱞᱟᱹᱲᱦᱟᱹᱭ ᱠᱟᱱᱟ᱾ ᱴᱷᱤᱠ ᱚᱱᱠᱟ ᱜᱮ ᱟᱵᱚᱣᱟᱜ ᱞᱟᱹᱲᱦᱟᱹᱭ ᱦᱚᱸ᱾ जैसे कि वो हम लोग देख पा रहे हैं, जो शारीरिक रूप में इज़राइल के लोग जैसे ईरान के साथ लड़ाई कर रहे हैं, लेबनान के साथ, सीरिया के साथ, बहुत सारे देश के साथ जैसा लड़ाई कर रहे हैं शारीरिक रूप, वैसा ही हम लोग का लड़ाई भी है बहुत सारे आत्मिक रूप में। ᱩᱱᱠᱩ ᱛᱩᱞᱩᱡ ᱪᱮᱫ ᱞᱮᱠᱟ ᱞᱟᱹᱲᱦᱟᱹᱭ ᱦᱩᱭᱩᱜ ᱠᱟᱱᱟ? ᱟᱫᱚᱢ ᱫᱚ ᱫᱟᱜ ᱠᱷᱚᱱ, ᱫᱟᱜ ᱵᱷᱤᱛᱨᱤ ᱠᱷᱚᱱ, ᱫᱟᱜ ᱪᱮᱛᱟᱱ ᱠᱷᱚᱱ ᱞᱟᱹᱲᱦᱟᱹᱭ ᱦᱩᱭᱩᱜ ᱠᱟᱱᱟ, ᱪᱚᱴ ᱠᱷᱚᱱ ᱦᱟᱣᱟᱭ ᱡᱟᱦᱟᱡᱽ ᱛᱮ ᱵᱳᱢᱟ ᱠᱚ ᱧᱩᱨᱦᱟᱹᱜ ᱠᱟᱱᱟ, ᱥᱤᱯᱟᱹᱦᱤ ᱥᱮᱫ ᱞᱮᱠᱟᱛᱮ ᱚᱛ ᱠᱷᱚᱱ ᱞᱟᱹᱲᱦᱟᱹᱭ ᱦᱩᱭᱩᱜ ᱠᱟᱱᱟ, ᱯᱮᱯᱮᱱ ᱥᱟᱭᱤᱰ ᱠᱷᱚᱱ ᱞᱟᱹᱲᱦᱟᱹᱭ ᱦᱩᱭᱩᱜ ᱠᱟᱱᱟ᱾ जैसे उनके साथ लड़ाई हो रहा है, जैसे कि हम बोल रहे हैं, यो हवाई जहाज के द्वारा लड़ाई या ये जो धरती का लड़ाई जो बोलेंगे, स्थल सेना का लड़ाई या जो बोलेंगे हम नौ सेना के लड़ाई या पानी वाला लड़ाई, सभी प्रकार का लड़ाई जैसा उनका हो रहा है। ᱟᱵᱚᱣᱟᱜ ᱞᱟᱹᱲᱦᱟᱹᱭ ᱦᱚᱸ ᱚᱱᱠᱟ ᱠᱟᱱ ᱜᱮᱭᱟ᱾ ᱵᱟᱭᱵᱮᱞ ᱮ ᱢᱮᱱᱮᱫ ᱠᱟᱱᱟ, ᱟᱵᱚᱣᱟᱜ ᱞᱟᱹᱲᱦᱟᱹᱭ ᱫᱚ ᱪᱚᱴ ᱥᱮᱨᱢᱟ ᱨᱮ ᱢᱮᱱᱟᱜ ᱠᱚ ᱩᱱᱠᱩ ᱵᱟᱹᱲᱤᱡ ᱡᱤᱣᱤ ᱠᱚ ᱛᱩᱞᱩᱡ, ᱟᱨ ᱧᱩᱛ ᱨᱮᱱ ᱦᱟᱹᱠᱤᱢ ᱠᱚ, ᱧᱩᱛ ᱨᱮᱱ ᱫᱷᱟᱹᱨᱛᱤ ᱪᱟᱞᱟᱣ ᱠᱚ ᱛᱩᱞᱩᱡ, ᱟᱨ ᱡᱚᱛᱚ ᱱᱚᱣᱟ ᱫᱷᱟᱹᱨᱛᱤ ᱨᱮᱱ, ᱪᱮᱫ ᱢᱮᱱᱟ, ᱵᱟᱹᱲᱤᱡ ᱡᱤᱣᱤ ᱠᱚ ᱛᱩᱞᱩᱡ ᱟᱵᱚᱣᱟᱜ ᱞᱟᱹᱲᱦᱟᱹᱭ ᱫᱚ ᱠᱟᱱᱟ᱾ और जैसे कि बाइबल हमें बताती है कि हम जितने सारे हमारे लड़ाई है, धरती के हकीम के साथ हो रहा है और जितने सारे उस आकाश में रहने वाले बुरी आत्माएं और जितने सारे आत्माएं धरती में हैं, उनके साथ हो रहा है। ᱟᱭᱢᱟ ᱥᱮᱫ ᱠᱷᱚᱱ ᱟᱵᱚᱣᱟᱜ ᱞᱟᱹᱲᱦᱟᱹᱭ ᱦᱚᱸ᱾ और चारों तरफ से हम लोग का लड़ाई हो रहा है। Hallelujah. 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 ᱥᱚ ᱟᱫᱚ ᱟᱵᱚ ᱢᱮᱛᱟᱣ ᱵᱚᱱ ᱨᱮᱭᱟᱜ, ᱵᱩᱡᱷᱟᱹᱣ ᱦᱚᱪᱚ ᱵᱚᱱ ᱨᱮᱭᱟᱜ ᱢᱟᱱᱮ ᱫᱚ ᱱᱚᱣᱟ ᱠᱟᱱᱟ, ᱟᱵᱚ ᱦᱚᱸ ᱡᱚᱛᱚ ᱥᱤᱯᱟᱹᱦᱤ ᱠᱟᱱᱟ᱾ इस बोलने का मतलब ये है, हम सब जो है, हम लोग सिपाही है। ᱛᱚ ᱟᱵᱚ ᱟᱯᱱᱟᱨ ᱨᱮᱱ ᱦᱚᱲ ᱟᱵᱚ ᱵᱚᱱ ᱪᱷᱟᱰᱟᱣ ᱟᱹᱜᱩ ᱫᱟᱲᱮᱭᱟᱠᱚᱣᱟ᱾ अपने लोगों को हम बचा सकते हैं। ᱤᱥᱚᱨ ᱨᱮᱱ ᱦᱚᱲ ᱟᱵᱚ ᱵᱚᱱ ᱪᱷᱟᱰᱟᱣ ᱟᱹᱜᱩ ᱫᱟᱲᱮᱭᱟᱠᱚᱣᱟ᱾ और परमेश्वर को लोगों को हम बचा के ला सकते हैं। ᱦᱟᱞᱮᱞᱩᱭᱟ᱾ हालेलुया। ᱪᱷᱟᱰᱟᱣ ᱠᱚᱣᱟ ᱵᱚᱱ᱾ क्या हम छुड़ाएंगे उनको? ᱢᱟ ᱱᱟᱦᱟᱜ ᱟᱯᱮ ᱪᱟᱞᱟᱜ, ᱠᱷᱟᱹᱪᱩᱠ ᱪᱟᱞᱟᱜ ᱯᱮ, ᱟᱯᱮ ᱨᱮᱱ ᱩᱥᱴᱤ ᱜᱩᱥᱴᱤ ᱵᱚᱝᱥᱚ ᱴᱷᱮᱱ ᱪᱟᱞᱟᱜ ᱯᱮ᱾ आप केवल अपने रिश्तेदार के पास आप जाइए। ᱟᱢᱟᱜ ᱢᱮᱫᱦᱟᱭ ᱧᱮᱞᱟ ᱟᱨ ᱨᱟᱨᱟᱜ ᱮᱦᱚᱵᱚᱜᱼᱟ᱾ आपका आंखों को देखेंगे और वो रोना शुरू करेंगे। ᱢᱮᱛᱟᱢᱟᱭ, "ᱡᱚᱢ ᱵᱟᱹᱱᱩᱜ ᱛᱤᱧᱟᱹ᱾ वो बोलेंगे, "खाना नहीं है।" ᱦᱚᱞᱟ ᱜᱮᱞᱤᱧ ᱞᱟᱹᱲᱦᱟᱹᱭ ᱵᱟᱲᱟᱭᱮᱱᱟ᱾ वो बोलेंगे कि कल ही हमने लड़ाई किया। ᱤᱧ ᱜᱤᱫᱽᱨᱟᱹ ᱠᱟᱛᱷᱟ ᱵᱟᱭ ᱟᱸᱡᱚᱢᱮᱫ ᱛᱤᱧᱟᱹ᱾ मेरे बच्चे बात नहीं सुनते हैं। ᱦᱟᱹᱱᱤ ᱜᱚᱡ ᱮᱱ ᱛᱤᱧᱟᱹ᱾ वो मर गए। ᱞᱟᱸᱜᱟ ᱪᱟᱵᱟᱣ ᱠᱟᱱᱟᱞᱮ᱾ हम एकदम थक गए, थक चुके हैं। ᱨᱩᱣᱟᱹᱜ ᱠᱟᱱᱟᱞᱮ᱾ हम बुखार हो रहे हैं। ᱟᱨ ᱥᱚᱢᱚᱥᱥᱟ, ᱥᱚᱢᱚᱥᱥᱟ, ᱥᱚᱢᱚᱥᱥᱟ ᱡᱚᱛᱚᱭ ᱞᱟᱹᱭ ᱢᱟ᱾ और बहुत सारे समस्याएं वो बोलना शुरू करेंगे। ᱠᱟᱱᱟ ᱥᱮ ᱵᱟᱝ ᱠᱟᱱᱟ? है कि नहीं ऐसा? ᱢᱟ ᱪᱟᱞᱟᱜ ᱯᱮ ᱱᱟᱦᱟᱜ᱾ आप जाइए। ᱦᱟᱞᱮᱞᱩᱭᱟ᱾ हालेलुया। ᱥᱟᱹᱨᱤ ᱚᱱᱠᱟ ᱠᱟᱱ ᱜᱮᱭᱟ ᱛᱚᱵᱮ᱾ वैसा ही है प्यारो। ᱟᱨ ᱟᱢᱮ ᱠᱩᱞᱤ ᱞᱮᱢ ᱠᱷᱟᱡ ᱪᱮᱫ ᱯᱮ ᱨᱚᱲᱟ? अब आपको अगर पूछेंगे तो आप क्या बोलेंगे? ᱪᱮᱫ ᱠᱚᱯᱮ ᱞᱟᱹᱭᱟ? ᱟᱹᱰᱤ ᱢᱚᱡᱽ᱾ आप लोग बोलेंगे, "बहुत अच्छे हैं हम।" ᱢᱮᱫ ᱫᱟᱜ ᱡᱚᱨᱚᱜᱼᱟ? ᱯᱩᱸᱰ ᱜᱮ ᱰᱟᱴᱟ, ᱡᱚᱛᱚ ᱠᱟᱛᱮᱢ ᱞᱟᱹᱭ᱾ ᱥᱮ ᱵᱟᱝ? हालेलुया। ᱟᱨ ᱩᱱᱤ ᱫᱚ ᱞᱟᱸᱫᱟ ᱦᱚᱸᱭ ᱞᱟᱡᱟᱜᱼᱟ᱾ आप पूरा दांत को दिखा के उनको बोलेंगे और वो अपना दांत दिखाने के लिए ही हिचकिचाएंगे। ᱠᱟᱨᱚᱱ ᱫᱚ ᱪᱮᱫᱟᱜ ᱞᱟᱡᱟᱜᱼᱟ? ᱰᱟᱴᱟ ᱦᱚᱸ ᱰᱟᱴᱟ ᱦᱮᱸᱫᱮ ᱜᱮᱛᱟᱭᱟ᱾ क्योंकि उनका दांत भी दांत काला हो चुका है। ᱚᱱᱛᱚᱨ ᱠᱟᱞᱟᱭ, ᱚᱱᱛᱚᱨ ᱦᱮᱸᱫᱮᱭᱮᱱ ᱛᱟᱭ ᱠᱷᱟᱱ ᱰᱟᱴᱟ ᱦᱚᱸ ᱰᱟᱴᱟ ᱦᱮᱸᱫᱮ᱾ उनका मन अगर काला हो जाएगा तो उसका दांत भी काला हो जाएगा। ᱢᱮᱫ ᱦᱚᱸ ᱦᱮᱸᱫᱮ᱾ और उनका आंखें भी काला हो जाएगा। ᱦᱟᱞᱮᱞᱩᱭᱟ᱾ हालेलुया। ᱱᱤᱭᱟᱹ ᱦᱟᱯᱛᱟ ᱟᱯᱮ ᱠᱩᱨᱩᱢᱩᱴᱩᱭᱟ ᱯᱮ, ᱪᱤᱠᱟᱹᱭᱟ ᱯᱮ? इस सप्ताह आप लोग कोशिश करेंगे ऐसा। ᱚᱞ ᱟᱯᱮ ᱧᱩᱛᱩᱢ᱾ आप लोग नाम लिखिए। ᱟᱨ ᱩᱱᱠᱩ ᱞᱟᱹᱜᱤᱫ ᱯᱮ ᱠᱚᱭᱟ᱾ उनके लिए आप प्रार्थना कीजिए। ᱫᱩᱞᱟᱹᱲ ᱠᱚᱣᱟ ᱯᱮ ᱩᱱᱠᱩ᱾ क्या आप उनको प्रेम करेंगे? ᱟᱨ ᱢᱟ ᱠᱚᱢ ᱥᱮ ᱠᱚᱢ ᱢᱤᱫ ᱫᱤᱱ, ᱦᱟᱯᱛᱟ ᱨᱮᱭᱟᱜ ᱢᱤᱫ ᱫᱤᱱ ᱟᱨ ᱢᱤᱫᱴᱮᱡ ᱜᱷᱟᱨᱚᱸᱡᱽ ᱪᱟᱞᱟᱜ ᱢᱮ ᱥᱮ ᱢᱤᱫ ᱦᱚᱲ ᱞᱟᱹᱭᱟᱭ ᱢᱮ᱾ आप कम से कम हफ्ते में एक दिन एक परिवार में जाइए जिनको आपने लिखा है और उनको सुसमाचार दीजिए। ᱦᱟᱞᱮᱞᱩᱭᱟ᱾ हालेलुया। ᱛᱤᱱᱟᱹᱜ ᱦᱚᱲ ᱚᱸᱰᱮ ᱢᱮᱱᱟᱜ ᱵᱚᱱᱟ? और कितने सारे लोग यहाँ पे हैं? ᱥᱟᱵ ᱠᱟᱜ ᱢᱮ 50 ᱡᱚᱱ ᱢᱮᱱᱟᱜ ᱵᱚᱱᱟ᱾ आप पकड़ लीजिए, हम लोग 50 लोग हैं यहाँ पे। 50 ᱡᱚᱱ ᱨᱮ ᱠᱚᱢ ᱥᱮ ᱠᱚᱢ 40 ᱡᱚᱱ ᱠᱚ ᱵᱟᱧᱪᱟᱜᱼᱟ᱾ 50 में से कम से कम 40 लोग बचेंगे। ᱟᱨ 40 ᱵᱟᱝ ᱠᱷᱟᱡ ᱠᱚᱢ ᱥᱮ ᱠᱚᱢ 20 ᱡᱚᱱ ᱠᱚ ᱵᱟᱧᱪᱟᱜᱼᱟ᱾ 40 नहीं तो कम से कम 20 लोग बचेंगे। 20 ᱵᱟᱝ ᱠᱷᱟᱡ ᱠᱚᱢ ᱥᱮ ᱠᱚᱢ 10 ᱡᱚᱱ ᱠᱚ ᱵᱟᱧᱪᱟᱜᱼᱟ᱾ 20 नहीं बचेंगे तो कम से कम 10 बचेंगे। 10 ᱡᱚᱱ ᱵᱟᱠᱚ ᱵᱟᱧᱪᱟᱣ ᱞᱮᱱᱠᱷᱟᱱ ᱠᱚᱢ ᱥᱮ ᱠᱚᱢ ᱯᱟᱸᱪ ᱡᱚᱱ ᱠᱚ ᱵᱟᱧᱪᱟᱜᱼᱟ᱾ 10 नहीं बचेंगे तो कम से कम पाँच लोग बचेंगे। ᱯᱟᱸᱪ ᱡᱚᱱ ᱵᱟᱠᱚ ᱵᱟᱧᱪᱟᱣ ᱞᱮᱱᱠᱷᱟᱱ ᱠᱚᱢ ᱥᱮ ᱠᱚᱢ ᱢᱤᱫ ᱦᱚᱲ ᱫᱚᱭ ᱵᱟᱧᱪᱟᱜᱼᱟ᱾ पाँच लोग नहीं बचेंगे तो कम से कम एक व्यक्ति तो बचेगा। ᱵᱟᱧᱪᱟᱣ ᱠᱚ ᱥᱮ ᱵᱟᱝ? हालेलुया। ᱦᱟᱯᱛᱟ ᱦᱟᱯᱛᱟ ᱢᱤᱫᱴᱮᱡ ᱦᱚᱲ ᱠᱚ ᱵᱟᱧᱪᱟᱜᱼᱟ᱾ हफ्ता हफ्ता में एक व्यक्ति तो बचेगा। ᱦᱟᱞᱮᱞᱩᱭᱟ᱾ हालेलुया। ᱢᱮᱱᱠᱷᱟᱱ ᱚᱠᱟᱴᱟᱜ ᱤᱛᱟᱹᱢ ᱮᱨ ᱠᱟᱜ, लेकिन आप जो बीज को बोए हैं, ᱚᱱᱟ ᱦᱚᱸ ᱡᱟᱱᱟᱢᱚᱜᱼᱟ, ᱦᱚᱭᱛᱳ ᱚᱱᱟ ᱨᱮᱭᱟᱜ ᱚᱠᱟᱴᱟᱜ, ᱚᱠᱟ ᱦᱤᱞᱳᱜ ᱪᱚᱝ ᱡᱟᱱᱟᱢᱚᱜᱼᱟ ᱱᱟᱦᱟᱜ᱾ उसका भी पेड़ हो जाएगा, लेकिन कब होगा, देरी भी हो सकता है। ᱟᱢ ᱫᱚ ᱤᱛᱟᱹ ᱮᱨᱚᱜ ᱨᱮ ᱟᱢ ᱫᱚ ᱫᱷᱩᱨᱟᱹᱣ ᱟᱠᱟᱭ ᱛᱟᱦᱮᱱ ᱢᱮ᱾ आप बीज को बोने में लगे रहिए। ᱤᱛᱟᱹ ᱜᱮ ᱵᱟᱢ ᱮᱨ ᱠᱷᱟᱱ ᱟᱨ ᱫᱟᱛᱨᱚᱢ ᱮᱢ ᱥᱟᱵ ᱵᱟᱲᱟᱭᱟ, ᱚᱠᱟ ᱴᱷᱮᱡ ᱵᱟᱹᱧ ᱜᱮᱫ? आप अगर बीज को नहीं बोएंगे और आप ᱦᱟᱥᱤᱭᱟ। हंसिया लेके घूमेंगे, कौन सा पेड़ काटूं, आपको पेड़ ही नहीं दिखेगा। कौन सा धान काटूं? कौन सा धान काटूं? ᱚᱠᱟᱴᱟᱜ ᱦᱩᱲᱩᱧ ᱜᱮᱫᱟ? कौन सा धान काटूं, आपको दिखेगा नहीं। ᱟᱫᱚ ᱚᱠᱚᱭ ᱵᱟᱝ ᱪᱟᱥᱚᱜ ᱦᱚᱲ ᱫᱚ ᱩᱱᱠᱩ ᱫᱚ ᱪᱮᱫ ᱠᱚ ᱪᱤᱠᱟᱹᱭᱟ? और जो खेती नहीं करते वो लोग क्या करेंगे? ᱦᱟᱸ? ᱵᱟᱝ, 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 ᱩᱱᱠᱩ ᱫᱚᱠᱚ ᱠᱩᱢᱵᱽᱲᱩᱭᱟ, ᱦᱚᱲᱟᱜ ᱠᱚ ᱜᱮᱫ ᱠᱩᱢᱵᱽᱲᱩᱭᱟ᱾ ᱟᱡ ᱦᱚᱸ ᱵᱟᱭ ᱪᱟᱥᱟ ᱠᱩᱲᱤᱭᱟᱹ ᱜᱮ᱾ जो खेती नहीं करते वो क्या करेंगे? दूसरे के धान को चोरी करेंगे। ᱦᱟᱞᱮᱞᱩᱭᱟ᱾ हालेलुया। ᱥᱚ, ᱮᱨ ᱟᱵᱚᱱ ᱥᱮ ᱵᱟᱝ? तो हम बीज बोएंगे ᱟᱨ ᱵᱚᱱ ᱠᱤᱥᱟᱹᱬᱚᱜᱼᱟ᱾ और हम धनी बनेंगे। ᱦᱟᱞᱮᱞᱩᱭᱟ᱾ हालेलुया। ᱚᱱᱟ ᱫᱚ ᱯᱨᱚᱵᱷᱩᱣᱟᱜ ᱥᱟᱱᱟ ᱢᱮᱱᱟᱜ ᱛᱟᱭᱟ᱾ वो परमेश्वर का इच्छा है। ᱚᱱᱟ ᱞᱟᱹᱜᱤᱫ ᱛᱮ᱾ ये परमेश्वर का इच्छा है इसके लिए। ᱫᱚᱥᱟᱨᱟᱜ ᱟᱵᱚ ᱵᱚᱱ ᱪᱮᱫᱟ, ᱪᱮᱞᱟ ᱠᱚᱯᱮ᱾ और दूसरा हम सीखेंगे, चेले बनाओ। ᱪᱮᱫ ᱞᱮᱠᱟᱢ ᱪᱮᱞᱟᱭᱮᱭᱟ? कैसे आप उनको चेला बनाएंगे? ᱪᱮᱫ ᱞᱮᱠᱟ ᱟᱵᱚ ᱵᱚᱱ ᱪᱮᱞᱟ ᱠᱚᱣᱟ? कैसे आप चेला बनाएंगे? ᱪᱟᱞᱟᱣ ᱢᱟᱢ ᱪᱟᱞᱟᱜ᱾ जा तो जाएंगे आप। ᱪᱮᱫ ᱞᱮᱠᱟᱢ ᱪᱮᱞᱟᱭᱮᱭᱟ? कैसे चेला बनाएंगे? ᱪᱮᱫ ᱞᱮᱠᱟᱢ ᱪᱮᱞᱟᱢ ᱵᱮᱱᱟᱣᱮᱭᱟ? कैसे आप लोग चेला बनाएंगे ᱦᱮᱸ ᱥᱮ ᱵᱟᱝ? ᱠᱟᱛᱷᱟ ᱠᱟᱱ ᱜᱮᱭᱟ᱾ ᱪᱮᱫ ᱞᱮᱠᱟᱢ ᱪᱮᱞᱟᱭᱮᱭᱟ? कैसे चेला बनाएंगे? ᱪᱮᱫ ᱞᱮᱠᱟ ᱯᱮ ᱪᱮᱞᱟ ᱠᱚᱣᱟ? कैसे चेला बनाएंगे आप लोग? ᱦᱟᱞᱮᱞᱩᱭᱟ᱾ ᱦᱮᱸ, ᱴᱷᱤᱠ᱾ ᱟᱨ ᱪᱮᱫ ᱱᱚᱰᱮ ᱢᱮᱱᱫᱟ ᱪᱮᱞᱟ ᱠᱚᱯᱮ᱾ ᱟᱫᱚ ᱟᱵᱚ ᱵᱚᱱ ᱪᱮᱫᱟ ᱪᱮᱫ ᱞᱮᱠᱟ ᱵᱚᱱ ᱪᱮᱞᱟ ᱠᱚᱣᱟ᱾ हम सीखेंगे कैसे चेले बनाएंगे उनको। ᱢᱤᱫᱴᱮᱡ ᱪᱮᱞᱟ, ᱚᱱᱟ ᱪᱮᱞᱟ ᱵᱟᱵᱚᱫ ᱨᱮᱧ ᱞᱟᱹᱭ ᱵᱚᱱᱟ, ᱚᱱᱟ ᱚᱠᱟᱴᱟᱜ ᱫᱚ ᱵᱷᱩᱞᱟ, ᱚᱱᱟ ᱫᱚ ᱟᱹᱰᱤ ᱩᱥᱟᱹᱨᱟ ᱟᱵᱚ ᱫᱚ ᱵᱚᱱ ᱪᱮᱫ ᱫᱟᱲᱮᱭᱟᱜᱼᱟ᱾ चेला बनाने का एक बोलना चाहूंगा, जो भूल वाला, गलती वाला जो है, वो जल्दी हम सीख जाते हैं। ᱟᱪᱪᱷᱟ, ᱵᱟᱹᱲᱤᱡᱟᱜ ᱨᱮᱭᱟᱜ ᱥᱠᱩᱞ ᱢᱮᱱᱟᱜ ᱜᱮᱭᱟ? बुराई का कोई स्कूल है? ᱢᱮᱱᱠᱷᱟᱱ ᱦᱚᱲ ᱪᱤᱠᱟᱛᱮ ᱵᱟᱹᱲᱤᱡᱟᱜ ᱠᱚ ᱪᱮᱫ ᱫᱟ? बुराई का स्कूल नहीं है तो बुरा चीज को क्यों सीखते हैं? कैसे सीख जाते हैं इतना जल्दी? ᱢᱤᱫ ᱜᱷᱟᱹᱲᱤ ᱛᱮ ᱡᱚᱛᱚ ᱦᱚᱲ ᱴᱷᱮᱱ ᱜᱮ ᱵᱟᱹᱲᱤᱡᱟᱜ ᱨᱮᱭᱟᱜ ᱜᱮᱭᱟᱱ ᱫᱚ ᱢᱮᱱᱟᱜᱼᱟ᱾ बुरे का ज्ञान तो सबके पास बहुत ही जल्दी आ जाता है। ᱵᱟᱹᱲᱤᱡᱟᱜ ᱨᱮᱭᱟᱜ ᱥᱠᱩᱞ ᱵᱟᱹᱱᱩᱜᱼᱟ᱾ बुरे चीजों का तो स्कूल नहीं है। ᱱᱚᱰᱮ ᱦᱚᱸ ᱟᱵᱚ ᱵᱷᱩᱞ ᱟᱭᱢᱟ ᱫᱷᱟᱣ ᱵᱚᱱ ᱪᱤᱠᱟ ᱵᱟᱲᱟ ᱜᱚᱫᱟ᱾ यहाँ पे हम लोग भूल चीज को बहुत जल्दी सिखा देते हैं। ᱱᱚᱣᱟᱴᱟᱜ ᱞᱟᱭᱤᱱ ᱫᱚ ᱵᱷᱩᱞᱟᱜ ᱠᱟᱱᱟ᱾ ये जो लाइन है, ये गलती लाइन है, गलत है। ᱟᱭᱢᱟ ᱫᱷᱟᱣ ᱵᱚᱱ ᱪᱟᱞᱟᱣ ᱜᱚᱫᱚᱜ, ᱥᱮᱱ ᱜᱚᱫᱚᱜ ᱟᱨ ᱵᱚᱱ ᱢᱮᱛᱟ ᱠᱚᱣᱟ, "ᱤᱭᱟᱹ ᱤᱥᱟᱹᱭᱚᱜ ᱯᱮ᱾" बहुत समय हम जाके क्या बोलते हैं, आप लोग क्रिश्चियन बनिए, ईसाई बनिए। ᱚᱱᱠᱟ ᱵᱚᱱ ᱨᱚᱲ ᱜᱚᱫᱟ ᱥᱮ ᱵᱟᱝ? ऐसा बोलते हैं ना? ᱠᱟᱱᱟ ᱥᱮ ᱵᱟᱝ ᱠᱟᱱᱟ? है कि नहीं? ᱡᱤᱥᱩ ᱢᱟᱹᱥᱤ ᱢᱮᱱ ᱠᱟᱜ ᱤᱥᱟᱹᱭᱚᱜ ᱯᱮ? यीशु मसीह ने बोला क्या कि ईसाई बन जाओ? ᱚᱠᱟᱴᱟᱜ ᱵᱟᱭ ᱢᱮᱱ ᱠᱟᱜ ᱚᱱᱟ ᱵᱚᱱ, "ᱤᱭᱟᱹ ᱤᱥᱟᱹᱭᱚᱜ ᱢᱮᱥᱮ, ᱢᱚᱡᱚᱜᱼᱟ ᱦᱟᱸᱜ᱾" जो नहीं बोला वही हम लोग करते हैं, वैसे ही बोलते हैं, हाँ, आप ईसाई बन जाइए, अच्छे हो जाएंगे। ᱟᱫᱚ ᱤᱥᱟᱹᱭ ᱡᱮᱥᱮᱢ ᱨᱚᱲ ᱜᱚᱫᱟ, आप जैसे ही ईसाई बोलेंगे, ᱩᱱᱤ ᱢᱮᱱᱫᱟ, "ᱚ, ᱟᱞᱮ ᱯᱷᱮᱰ ᱨᱮ ᱢᱮᱱᱟᱜ ᱪᱚ, ᱤᱥᱟᱹᱭ ᱢᱮᱱᱟᱜ ᱠᱚ, ᱮᱠᱟ ᱠᱚ ᱞᱩᱴᱩ ᱯᱩᱴᱩ ᱛᱷᱟᱠᱟᱣ ᱪᱟᱵᱟᱣ ᱟᱠᱟᱱᱟ, ᱟᱞᱮ ᱠᱷᱚᱱ ᱦᱚᱸ ᱟᱹᱰᱤ ᱫᱩᱨᱵᱚᱞ᱾" और अगर ईसाई हो जाइए बोलेंगे तो वही बोल देंगे आपको कि हाँ, सामने वाला भी एक ईसाई है जो पी के पड़ा रहता है। ᱢᱟᱱᱮ, "ᱵᱟᱝ, ᱵᱟᱹᱧ ᱤᱥᱟᱹᱭ᱾" वो बोलेंगे आपको हाथ जोड़ के, ईसाई नहीं बनना है भाई। ᱮᱴᱟᱜ ᱥᱮᱫ ᱜᱤᱧ ᱪᱟᱞᱟᱜᱼᱟ᱾ मैं दूसरी तरफ ही जाऊंगा। ᱟᱫᱚ ᱩᱱᱤ ᱦᱚᱸᱢ ᱤᱭᱟᱹ ᱠᱟᱰᱨᱚ ᱜᱚᱫ ᱠᱟᱫᱮᱭᱟ᱾ और उसको भी आप गवा दिए। ᱪᱮᱫᱟᱜ ᱵᱷᱩᱞ ᱵᱷᱟᱜᱮ ᱤᱭᱟᱹ ᱪᱮᱞᱟ ᱨᱮᱭᱟᱜ ᱠᱟᱛᱷᱟᱢ ᱮᱢᱟᱣᱟᱫᱮᱭᱟ, ᱵᱷᱟᱜᱮ ᱥᱚᱢᱵᱟᱫᱮᱢ ᱮᱢᱟᱣᱟᱫᱮᱭᱟ, ᱡᱮ ᱢᱮᱛᱟᱫᱮᱭᱟ ᱤᱥᱟᱹᱭᱚᱜ ᱢᱮ᱾ क्योंकि आपने गलत तरीका इस्तेमाल किया, उनको बोला ईसाई होने के लिए। ᱟᱨ ᱚᱱᱟ ᱤᱭᱟᱹᱛᱮ ᱛᱮᱦᱮᱧ ᱠᱷᱚᱱ ᱫᱤᱥᱟᱹ ᱠᱟᱜ ᱯᱮ, ᱚᱱᱟ ᱤᱥᱟᱹᱭᱚᱜ ᱢᱮ ᱫᱚ ᱮᱠᱟ ᱟᱞᱚᱜᱮᱢ ᱢᱮᱛᱟᱭᱟ᱾ इसलिए आप आज से याद रखिए, कभी मत बोलिए कि आप लोग ईसाई बन जाओ। ᱫᱚᱥᱟᱨᱟᱜ ᱦᱚᱸ ᱵᱚᱱ ᱪᱤᱠᱟ ᱜᱚᱫᱟ, ᱤᱭᱟᱹ ᱟᱞᱮ ᱥᱮᱡᱚᱜ ᱢᱮ᱾ और दूसरा चीज हम बोलते हैं कि हमारे तरफ आइए। ᱟᱞᱮ